ᱥᱚᱝᱥᱠᱨᱤᱛᱤ, ᱮᱱᱮᱡ ᱥᱮᱨᱮᱧ ᱫᱚ ᱫᱤᱠᱩ ᱵᱤᱪ ᱨᱮ ᱟᱞᱚᱯᱮ ᱟᱹᱜᱩᱭᱟ᱾ ᱟᱵᱚ ᱥᱚᱝᱥᱠᱨᱤᱛᱤ ᱫᱚ ᱟᱵᱚ ᱛᱟᱞᱟ ᱨᱮ ᱫᱚᱦᱚᱭ ᱯᱮ᱾ ᱱᱤᱭᱟᱹ ᱠᱚ ᱠᱟᱛᱷᱟ ᱫᱚ ᱟᱯᱮ ᱪᱟᱸᱰ ᱯᱮ ᱟᱹᱭᱠᱟᱹᱣᱟ᱾ ᱨᱚᱲ ᱠᱟᱫᱟ ᱛᱟᱨᱤᱜᱟᱱ ᱵᱟᱨ ᱪᱮᱫ ᱜᱮ ᱵᱟᱝ᱾ ᱟᱨ ᱪᱟᱞᱟᱣ ᱠᱟᱛᱮ ᱧᱮᱞᱟ ᱠᱚ ᱯᱟᱯᱯᱩ ᱡᱟᱫᱚᱵ ᱪᱮᱫ ᱠᱚ ᱪᱮᱠᱟᱭᱮᱫᱟ᱾ ᱠᱚ ᱥᱮ ᱯᱤᱲᱤᱛ ᱯᱚᱨᱤᱵᱟᱨ ᱴᱷᱮᱱ ᱪᱟᱞᱟᱜ ᱠᱟᱱᱟ, ᱧᱟᱯᱟᱢᱚᱜ ᱠᱟᱱᱟ ᱠᱚ, ᱫᱩᱠ ᱥᱩᱠᱷᱮ ᱦᱟᱹᱴᱤᱧ ᱫᱟ᱾ ᱟᱨ ᱱᱩᱭ ᱛᱟᱨᱤᱜᱟᱱ ᱵᱟᱨ ᱪᱮᱫ ᱵᱟᱝ, ᱩᱱᱠᱩ ᱫᱚ ᱢᱟᱞᱟ ᱛᱮᱠᱚ ᱥᱣᱟᱜᱚᱛ ᱠᱚᱣᱟ, ᱤᱱᱟᱹᱜᱮ ᱠᱟᱯᱷᱤ ᱠᱟᱱᱟ᱾ ᱟᱢ ᱫᱚᱢ ᱮᱱᱮᱡ ᱠᱟᱱᱟ ᱰᱟᱹᱰᱩᱢ ᱰᱟᱹᱰᱩᱢ, ᱪᱮᱫ ᱠᱟᱱᱟ ᱡᱮ ᱢᱤᱫ ᱵᱟᱨ ᱯᱟᱥᱟ ᱢᱟᱫᱷᱮᱨ ᱠᱟᱴᱷᱤᱭᱟᱨ ᱡᱤᱞᱟᱹ ᱟᱨ ᱰᱟᱱᱠᱩᱲᱟ ᱯᱨᱚᱠᱷᱚᱸᱰ ᱨᱮ ᱢᱤᱫᱴᱮᱱ ᱥᱟᱝᱥᱚᱫ ᱮ ᱦᱮᱡ ᱮᱱᱟ᱾ ᱩᱱᱤᱭᱟᱜ ᱧᱩᱛᱩᱢ ᱫᱚ ᱠᱟᱱᱟ ᱛᱟᱨᱤᱠ ᱟᱱᱣᱟᱨ᱾ ᱵᱚᱞᱮ ᱱᱤᱭᱟᱹ ᱫᱚᱢ ᱥᱟᱝᱥᱚᱫ, ᱱᱤᱭᱟᱹ ᱠᱟᱴᱷᱤᱭᱟᱨ ᱠᱷᱮᱛᱨᱮ ᱨᱮ ᱡᱤᱛᱟᱹᱣ ᱠᱟᱱᱟᱭ ᱥᱟᱝᱥᱚᱫ᱾ ᱩᱱᱤ ᱞᱟᱹᱜᱤᱫ ᱛᱮ ᱟᱵᱚᱨᱮᱱ ᱦᱚᱲ ᱪᱮᱫ ᱠᱚ ᱪᱤᱠᱟ ᱠᱮᱫᱟ? ᱟᱵᱚᱣᱟᱜ ᱡᱮ ᱵᱚᱞᱮ ᱥᱚᱝᱥᱠᱨᱤᱛᱤ ᱠᱟᱱ, ᱡᱮ ᱵᱚᱞᱮ ᱥᱟᱡᱟᱣ ᱥᱟᱯᱲᱟᱣ ᱠᱟᱛᱮ ᱮᱱᱮᱡ, ᱚᱱᱟ ᱩᱱᱤ ᱦᱤᱡᱩᱜ ᱨᱮᱠᱚ ᱥᱣᱟᱜᱚᱛ ᱠᱮᱫᱮᱭᱟ, ᱮᱱᱮᱡ ᱟᱛᱮ, ᱨᱩ ᱟᱛᱮ᱾ ᱵᱩᱡᱷᱟᱹᱣ ᱵᱟᱝ ᱧᱟᱢᱚᱜ ᱠᱟᱱᱟ ᱟᱵᱚ ᱥᱚᱢᱟᱡᱽ ᱨᱮᱱ ᱦᱚᱲ ᱪᱮᱫ ᱠᱚ ᱢᱚᱱᱮᱭᱟᱜ ᱠᱟᱱᱟ, ᱪᱮᱫ ᱠᱚ ᱪᱮᱠᱟᱭᱟᱜ ᱠᱟᱱᱟ᱾ ᱵᱚᱞᱮ ᱦᱟᱨᱮᱠ ᱪᱷᱮᱛᱨᱮ ᱨᱮ ᱟᱯᱮ ᱫᱚ ᱢᱟᱡᱟ ᱞᱟᱹᱜᱤᱫ ᱠᱟᱱᱟ, ᱦᱟᱨᱮᱠ ᱪᱷᱮᱛᱨᱮ ᱨᱮ᱾ ᱟᱢ ᱱᱤᱭᱟᱹ ᱟᱢᱟᱜ ᱥᱚᱝᱥᱠᱨᱤᱛᱤ ᱪᱮᱫᱟᱜ ᱮᱢ ᱟᱹᱜᱩᱭᱮᱫᱟ ᱱᱤᱭᱟᱹ ᱱᱮᱛᱟ ᱦᱚᱲ ᱛᱟᱞᱟᱨᱮ? ᱟᱢᱟᱜ ᱥᱚᱝᱥᱠᱨᱤᱛᱤ ᱫᱚ ᱟᱢᱟᱜ ᱟᱛᱳ ᱛᱟᱞᱟᱨᱮ ᱦᱳᱱᱟ ᱪᱟᱦᱤᱭᱮ, ᱟᱢᱟᱜ ᱜᱷᱟᱨᱚᱸᱡᱽ ᱛᱟᱞᱟᱨᱮ ᱦᱳᱱᱟ ᱪᱟᱦᱤᱭᱮ᱾ ᱟᱢ ᱪᱮᱫᱟᱜ ᱫᱮᱠᱷᱟᱣ ᱩᱫᱩᱜ ᱫᱟ ᱵᱚᱞᱮ ᱟᱞᱮᱭᱟᱜ ᱥᱚᱝᱥᱠᱨᱤᱛᱤ ᱱᱤᱝᱠᱟ ᱠᱟᱱᱟ, ᱦᱟᱱᱠᱟ ᱠᱟᱱᱟ? ᱥᱚᱝᱥᱠᱨᱤᱛᱤ ᱫᱮᱠᱷᱟ, ᱧᱮᱞ ᱡᱚᱝ ᱪᱮᱫ ᱮᱢ ᱧᱟᱢᱟ? ᱵᱟᱝ ᱫᱚ ᱩᱱᱤ ᱟᱢᱮ ᱯᱷᱳᱞᱳᱭ ᱛᱟᱢᱟ ᱟᱢᱟᱜ ᱥᱚᱝᱥᱠᱨᱤᱛᱤ, ᱥᱮ ᱟᱢᱟᱜ ᱮᱱᱮᱡ ᱥᱮᱨᱮᱧ ᱵᱟᱭ ᱯᱷᱳᱞᱳᱭ ᱛᱟᱢᱟ, ᱵᱟᱝ ᱫᱚᱭ ᱯᱟᱸᱡᱟᱭ ᱛᱟᱢᱟ᱾ ᱛᱟᱦᱞᱮ ᱩᱱᱠᱩ ᱵᱤᱪ ᱨᱮ ᱟᱢ ᱤᱫᱤ ᱠᱟᱛᱮ ᱪᱮᱫ ᱯᱷᱟᱭᱫᱟ? ᱟᱯᱮ ᱧᱮᱞ ᱯᱮ ᱵᱷᱤᱰᱤᱭᱳ, ᱡᱮ ᱵᱚᱞᱮ ᱥᱟᱝᱥᱚᱫ ᱮ ᱦᱮᱡ ᱮᱱᱟ ᱛᱟᱨᱤᱠ ᱟᱱᱣᱟᱨ, ᱩᱱᱤ ᱨᱩ ᱟᱛᱮ, ᱮᱱᱮᱡ ᱟᱛᱮ, ᱡᱮ ᱟᱵᱚ ᱠᱚᱨᱮᱱ ᱡᱮ ᱚᱱᱟ ᱠᱚ ᱥᱟᱡᱟᱜ ᱠᱟᱱᱟ, ᱟᱵᱚ ᱠᱚᱲᱟ ᱠᱚ ᱥᱮ ᱩᱱᱠᱩ ᱠᱚ ᱠᱟᱨᱟᱢ ᱫᱚᱱ ᱠᱚᱨᱮ, ᱦᱮᱸ, ᱚᱱᱠᱟ ᱠᱚ ᱥᱟᱡᱟᱣ ᱠᱟᱱᱟ ᱟᱨ ᱩᱱᱤ ᱛᱟᱨᱤᱠ ᱟᱱᱣᱟᱨ ᱠᱚ ᱥᱣᱟᱜᱚᱛᱮᱭᱟ᱾ ᱪᱮᱫ ᱠᱟᱱᱟ ᱡᱮ ᱱᱤᱭᱟᱹ ᱠᱚ? ᱱᱟᱥᱮᱭᱟᱜ ᱵᱩᱡᱷᱟᱹᱣ ᱯᱮ, ᱦᱩᱫᱤᱥ ᱯᱮ, ᱱᱤᱭᱟᱹ ᱟᱵᱚ ᱥᱚᱝᱥᱠᱨᱤᱛᱤ ᱠᱟᱱᱟ, ᱵᱟᱧᱪᱟᱣ ᱫᱚᱦᱚᱭ ᱯᱮ ᱟᱵᱚ ᱫᱚ ᱟᱛᱳ ᱜᱷᱟᱨᱚᱸᱡᱽ ᱛᱟᱞᱟᱨᱮ᱾ ᱟᱯᱮ ᱫᱚ ᱱᱤᱭᱟᱹ ᱪᱮᱫ ᱚᱠᱟᱨᱮ ᱤᱫᱤᱭᱮᱫᱟ? ᱵᱚᱞᱮ ᱫᱤᱠᱩ ᱱᱮᱛᱟ ᱛᱟᱞᱟᱨᱮᱢ ᱤᱫᱤᱭᱮᱭᱟ᱾ ᱛᱮ ᱟᱢᱟᱜ ᱪᱮᱫ ᱵᱷᱮᱞᱩ ᱦᱮᱱᱟᱜ ᱟᱢᱟᱜ ᱥᱚᱝᱥᱠᱨᱤᱛᱤ ᱨᱮᱱᱟᱜ ᱥᱮ ᱟᱢᱟᱜ ᱦᱚᱨᱚᱜ ᱵᱟᱸᱫᱮ ᱨᱮᱱᱟᱜ ᱥᱮ ᱟᱢᱟᱜ ᱮᱱᱮᱡ ᱥᱮᱨᱮᱧ ᱨᱮᱱᱟᱜ? ᱥᱮ ᱛᱟᱨᱤᱠ ᱟᱱᱣᱟᱨ ᱱᱤᱛ ᱟᱵᱚ ᱠᱟᱴᱷᱤᱭᱟᱨ ᱡᱮᱞᱟ ᱨᱮ ᱪᱮᱫ ᱪᱮᱠᱟᱣ ᱠᱟᱫᱟ? ᱱᱤᱛ ᱦᱟᱹᱵᱤᱡ ᱟᱹᱫᱤᱵᱟᱹᱥᱤ ᱞᱟᱹᱜᱤᱫ ᱪᱮᱫ ᱮ ᱨᱚᱲ ᱠᱟᱫᱟ? 3-4 ᱢᱟᱹᱦᱱᱟᱹ ᱦᱩᱭᱩᱜ ᱠᱟᱱᱟ ᱡᱤᱛᱟᱹᱣ ᱠᱟᱛᱮ ᱥᱚᱝᱥᱚᱫ ᱪᱷᱮᱛᱨᱚ ᱨᱮ ᱪᱮᱫ ᱨᱚᱲ ᱠᱮᱫᱟ, ᱵᱚᱞᱮ ᱪᱮᱫ ᱩᱴᱠᱟᱹᱣ ᱠᱮᱫᱟ ᱯᱟᱨᱞᱤᱭᱟᱢᱮᱱᱴ ᱨᱮ? ᱡᱟᱦᱟᱱᱟᱜ ᱟᱹᱫᱤᱵᱟᱹᱥᱤ ᱞᱟᱹᱜᱤᱫ ᱨᱚᱲ ᱠᱟᱫᱟ ᱛᱟᱨᱤᱠ ᱟᱱᱣᱟᱨ? ᱪᱮᱫ ᱜᱮ ᱵᱟᱝ᱾ ᱟᱨ ᱪᱟᱞᱟᱣ ᱠᱟᱛᱮ ᱧᱮᱞᱟ ᱯᱟᱯᱯᱩ ᱡᱟᱫᱚᱵ ᱪᱮᱫ ᱠᱚ ᱪᱮᱠᱟᱭᱮᱫᱟ, ᱚᱠᱟᱨᱮ ᱜᱟᱹᱨᱤᱵ ᱠᱚ ᱥᱮ ᱯᱤᱲᱤᱛ ᱯᱚᱨᱤᱵᱟᱨ ᱴᱷᱮᱱ ᱪᱟᱞᱟᱜ ᱠᱟᱱᱟ, ᱧᱟᱯᱟᱢᱚᱜ ᱠᱟᱱᱟ ᱠᱚ, ᱫᱩᱠ ᱥᱩᱠᱷᱮ ᱦᱟᱹᱴᱤᱧ ᱮᱫᱟ᱾ ᱟᱨ ᱱᱩᱭ ᱛᱟᱨᱤᱠ ᱟᱱᱣᱟᱨ ᱪᱮᱫ ᱮ ᱪᱮᱠᱟᱣ ᱠᱟᱫᱟ? ᱱᱟᱥᱮ ᱵᱩᱡᱷᱟᱹᱣ ᱯᱮ, ᱠᱚᱢᱚᱱ ᱥᱮᱱᱥ ᱵᱟᱹᱱᱩᱜ ᱛᱟᱯᱮᱭᱟ ᱟᱯᱮ? ᱪᱮᱫ ᱵᱟᱝ ᱢᱮᱛᱟᱣ ᱯᱮ ᱱᱤᱭᱟᱹ ᱥᱚᱢᱟᱡᱽ ᱨᱮᱱ ᱦᱚᱲ ᱵᱟᱝ ᱥᱮᱱᱟᱜ ᱵᱟᱝ, ᱚᱱᱟ ᱫᱚ ᱮᱜᱮᱨ ᱜᱮ ᱢᱚᱱᱮ ᱠᱟᱱᱟ᱾ ᱱᱟᱥᱮᱭᱟᱜ ᱵᱩᱡᱷᱟᱹᱣ ᱯᱮ᱾ ᱟᱢᱟᱜ ᱥᱚᱝᱥᱠᱨᱤᱛᱤ ᱫᱚ ᱟᱢᱟᱜ ᱟᱹᱛᱩ ᱛᱟᱞᱟ ᱨᱮ ᱫᱚᱦᱚᱭ ᱢᱮ, ᱛᱚ ᱴᱷᱤᱠ ᱜᱮᱭᱟ᱾ ᱟᱨ ᱧᱮᱞ ᱯᱮ, ᱫᱤᱠᱩ ᱫᱚ ᱩᱱᱠᱩ ᱢᱟᱞᱟ ᱛᱮᱠᱚ, ᱫᱤᱠᱩ ᱠᱚᱫᱚ ᱢᱟᱞᱟ ᱛᱮᱠᱚ ᱥᱚᱦᱟᱜᱟᱛ ᱠᱮᱫᱮᱭᱟ, ᱟᱵᱚ ᱫᱚ ᱮᱱᱮᱡ ᱥᱮᱨᱮᱧ ᱛᱮ᱾ ᱟᱜᱟᱨ ᱱᱤᱭᱟᱹ ᱠᱚ ᱠᱟᱛᱷᱟ ᱨᱚᱲ ᱠᱷᱟᱡ ᱟᱵᱚ ᱥᱚᱢᱟᱡᱽ ᱛᱟᱞᱟ ᱨᱮ ᱱᱩᱠᱩ ᱪᱤᱞᱤ ᱪᱟᱸᱰ ᱠᱚ ᱟᱹᱭᱠᱟᱹᱣᱟ? ᱪᱮᱫ ᱵᱟᱝ ᱢᱮᱱ ᱵᱩᱡᱷᱟᱹᱣ ᱵᱟᱝ, ᱵᱚᱞᱮ ᱟᱵᱚ ᱥᱚᱢᱟᱡᱽ ᱨᱮᱱ ᱦᱚᱲ ᱫᱚ ᱵᱟᱝ ᱦᱩᱥᱤᱭᱟᱹᱨ ᱟᱠᱚ ᱥᱮ ᱪᱮᱠᱟ, ᱵᱩᱡᱷᱟᱹᱣ ᱵᱟᱹᱧ ᱧᱟᱢᱟ᱾ ᱟᱨ ᱡᱟᱦᱟᱸᱭ ᱫᱤᱠᱩ ᱠᱚ ᱦᱤᱡᱩᱜ ᱠᱷᱟᱡ ᱟᱨ ᱠᱚ ᱱᱮᱛᱟ ᱞᱟᱹᱴᱩ ᱞᱟᱹᱴᱩ, ᱩᱱᱠᱩ ᱦᱚᱸ ᱵᱚᱞᱮ ᱠᱩᱲᱤ ᱟᱵᱚ ᱠᱚᱨᱮᱱ ᱵᱟᱹᱦᱩ ᱵᱤᱴᱤ ᱠᱚ ᱤᱫᱤ ᱠᱟᱠᱚᱣᱟ, ᱩᱱᱠᱩ ᱥᱣᱟᱜᱚᱛ ᱞᱟᱹᱜᱤᱫ, ᱮᱱᱮᱡ ᱦᱚᱪᱚ ᱞᱟᱹᱜᱤᱫ᱾ ᱪᱮᱫ ᱠᱚ ᱠᱟᱱᱟ ᱱᱤᱭᱟᱹ ᱠᱚ? ᱱᱟᱥᱮᱭᱟᱜ ᱵᱤᱵᱮᱠ ᱵᱩᱫᱽᱫᱷᱤ ᱜᱮ ᱵᱟᱹᱱᱩᱜ ᱛᱟᱠᱚᱣᱟ ᱡᱟᱹᱱᱤᱡ ᱵᱟᱝ ᱫᱚ᱾ ᱱᱤᱛ ᱦᱟᱹᱵᱤᱡ ᱟᱵᱚ ᱫᱤᱠᱩ ᱯᱩᱥᱤ ᱟᱵᱚ ᱛᱚᱞᱟ ᱴᱟᱺᱰᱤ ᱠᱚ ᱦᱮᱡ ᱟᱠᱟᱱᱟ ᱟᱠᱚᱣᱟᱜ ᱥᱚᱝᱥᱠᱨᱤᱛᱤ ᱥᱮ ᱡᱟᱦᱟᱱᱟᱜ ᱮᱱᱮᱡ ᱥᱮᱨᱮᱧ ᱞᱟᱹᱭᱛᱮ, ᱥᱮ ᱱᱮᱛᱟ ᱴᱷᱮᱱ, ᱟᱠᱚᱨᱮᱱ ᱱᱮᱛᱟ ᱨᱮ ᱠᱚ ᱥᱣᱟᱜᱚᱛ ᱮᱫ ᱠᱚᱣᱟ? ᱵᱟᱝ, ᱩᱱᱠᱩ ᱫᱚ ᱢᱟᱞᱟ ᱛᱮᱠᱚ ᱥᱣᱟᱜᱚᱛ ᱠᱚᱣᱟ, ᱤᱱᱟᱹ ᱜᱮ ᱠᱟᱯᱷᱤ ᱠᱟᱱᱟ᱾ ᱟᱢ ᱫᱚᱢ ᱮᱱᱮᱡ ᱠᱟᱱᱟ ᱰᱟᱹᱰᱩᱢ ᱰᱟᱹᱰᱩᱢ, ᱪᱮᱫ ᱠᱟᱱᱟ ᱡᱮ ᱢᱤᱫ ᱵᱟᱨ ᱯᱚᱭᱥᱟ ᱠᱚ ᱮᱢᱟ ᱯᱮᱭᱟ, ᱡᱩᱫᱤ 500, 1000, ᱦᱮᱸ, 1000, 5000, ᱵᱟᱥ ᱤᱱᱟᱹ ᱠᱷᱩᱥ ᱯᱮ ᱛᱟᱦᱮᱱ ᱠᱟᱱᱟ᱾ ᱟᱨ ᱮᱱᱮᱡ ᱯᱮ ᱟᱯᱮ ᱚᱱᱟ ᱞᱟᱹᱜᱤᱫ ᱛᱮ᱾ ᱱᱟᱥᱮ ᱵᱩᱡᱷᱟᱹᱣ ᱯᱮ, ᱱᱤᱭᱟᱹ ᱠᱚ ᱥᱚᱝᱥᱠᱨᱤᱛᱤ ᱮᱱᱮᱡ ᱥᱮᱨᱮᱧ ᱫᱚ ᱫᱤᱠᱩ ᱵᱤᱪ ᱨᱮ ᱟᱞᱚᱯᱮ ᱟᱹᱜᱩᱭᱟ᱾ ᱟᱵᱚ ᱥᱚᱝᱥᱠᱨᱤᱛᱤ ᱫᱚ ᱟᱵᱚ ᱛᱟᱞᱟ ᱨᱮ ᱫᱚᱦᱚᱭ ᱯᱮ᱾ ᱱᱤᱭᱟᱹ ᱠᱚ ᱠᱟᱛᱷᱟ ᱫᱚ ᱟᱯᱮ ᱪᱟᱸᱰ ᱯᱮ ᱟᱹᱭᱠᱟᱹᱣᱟ ᱡᱟᱹᱱᱤᱡ᱾ ᱟᱨ ᱢᱮᱱᱫᱟ ᱩᱱᱤ ᱵᱟᱹᱵᱞᱩ ᱴᱩᱰᱩ ᱫᱚ ᱟᱹᱰᱤ ᱟᱸᱴ ᱨᱚᱲ ᱮᱫᱟ, ᱟᱹᱰᱤ ᱟᱸᱴ ᱨᱚᱲ ᱮᱫᱟ᱾ ᱱᱟᱥᱮ ᱵᱩᱡᱷᱟᱹᱣ ᱯᱮ ᱡᱟᱦᱟᱱᱟᱜ ᱠᱟᱛᱷᱟ ᱫᱚ᱾ ᱵᱷᱤᱰᱤᱭᱳ ᱧᱮᱞ ᱯᱮ, ᱚᱸᱰᱮ ᱥᱚᱢᱚᱭ ᱪᱮᱫ ᱞᱮᱠᱟ ᱪᱟᱞᱟᱜ ᱠᱟᱱᱟ᱾ ᱦᱮᱸ ᱢᱟ, ᱫᱚᱦᱚᱭ ᱫᱟᱹᱧ, ᱟᱵᱚ ᱧᱟᱯᱟᱢᱚᱜᱼᱟ ᱱᱤᱭᱟᱹ ᱵᱷᱤᱰᱤᱭᱳ ᱨᱮ᱾ ᱡᱟᱫᱟ ᱵᱟᱹᱧ ᱨᱚᱲᱟ, ᱡᱟᱫᱟ ᱨᱚᱲ ᱞᱮᱠᱷᱟᱱ ᱟᱨ ᱛᱮ ᱡᱟᱫᱟ ᱪᱟᱸᱰ ᱠᱚ ᱟᱹᱭᱠᱟᱹᱣᱟ ᱱᱩᱠᱩ ᱠᱚ ᱦᱚᱲ᱾ ᱦᱮᱸ, ᱡᱚᱦᱟᱨ ᱜᱮ᱾